ᱟᱯᱮ ᱥᱟᱱᱟᱢ ᱠᱚᱜᱮ ᱡᱚᱦᱟᱨ᱾ ᱵᱤᱡᱮᱱᱫᱨᱚ ᱦᱟᱸᱥᱫᱟ ᱤᱭᱩᱴᱩᱵᱽ ᱪᱮᱱᱮᱞ ᱨᱮᱱᱟᱜ ᱵᱷᱤᱰᱤᱭᱳ ᱨᱮ ᱟᱯᱮ ᱥᱟᱱᱟᱢ ᱠᱚᱣᱟᱜ ᱥᱟᱹᱜᱩᱱ ᱫᱟᱨᱟᱢ᱾ ᱟᱨ ᱛᱮᱦᱮᱧᱟᱜ ᱵᱷᱤᱰᱤᱭᱳ ᱨᱮᱫᱚ ᱵᱚᱱ ᱧᱮᱞᱟ 26 ᱡᱟᱱᱩᱣᱟᱨᱤ ᱥᱟᱶ ᱡᱚᱲᱟᱣ ᱟᱠᱟᱱ ᱟᱹᱰᱤ ᱟᱭᱢᱟ ᱞᱮᱠᱟᱱ ᱯᱷᱮᱠᱴ ᱠᱟᱛᱷᱟ ᱠᱚ᱾ ᱛᱚᱵᱮ ᱫᱮᱞᱟ ᱵᱚᱱ ᱥᱟᱱᱟᱢ ᱠᱚᱛᱮ ᱵᱚᱱ ᱟᱸᱡᱚᱢ ᱥᱟᱸᱜᱮᱭᱟ᱾ ᱛᱚᱵᱮ ᱵᱚᱱ ᱮᱛᱚᱦᱚᱵ ᱞᱮᱜᱮ᱾ ᱥᱟᱱᱟᱢ ᱠᱚᱵᱚᱱ ᱵᱟᱰᱟᱭ ᱜᱮᱭᱟ, 26 ᱡᱟᱱᱩᱣᱟᱨᱤ ᱢᱮᱱᱫᱚ ᱥᱤᱧᱚᱛ ᱥᱚᱝᱵᱤᱫᱷᱟᱱ, ᱢᱮᱱᱫᱚ ᱵᱷᱟᱨᱚᱛᱤᱭᱚ ᱥᱚᱝᱵᱤᱫᱷᱟᱱ, ᱦᱚᱲ ᱠᱚᱣᱟᱜ ᱱᱟᱜᱟᱢ ᱨᱮᱱᱟᱜ ᱢᱤᱫ ᱨᱟᱹᱥᱠᱟᱹ ᱢᱟᱦᱟ ᱠᱟᱱᱟ᱾ ᱛᱮᱦᱮᱧ ᱞᱮᱠᱟᱱ ᱢᱟᱦᱟ ᱨᱮᱜᱮ ᱥᱚᱝᱵᱤᱫᱷᱟᱱ ᱫᱚ ᱞᱟᱹᱜᱩ ᱞᱮᱱᱟ ᱟᱨ ᱵᱷᱟᱨᱚᱛ ᱨᱮᱱᱟᱜ ᱜᱟᱱᱨᱟᱡᱽ ᱵᱮᱱᱟᱣ ᱞᱮᱱᱟ, ᱢᱮᱱᱫᱚ ᱥᱟᱱᱟᱢ ᱠᱚ ᱞᱟᱹᱜᱤᱫ᱾ ᱛᱚᱵᱮ ᱞᱟᱦᱟ ᱥᱮᱫ ᱵᱚᱱ ᱧᱮᱞ ᱟᱸᱡᱚᱢᱟ ᱟᱯᱱᱟᱛ ᱢᱟᱦᱟ ᱥᱟᱶ ᱡᱚᱲᱟᱣ ᱟᱠᱟᱱ ᱯᱷᱮᱠᱴ ᱠᱟᱛᱷᱟ ᱠᱚ᱾ ᱯᱳᱭᱞᱳ ᱨᱮᱫᱚ ᱦᱩᱭᱩᱜ ᱠᱟᱱᱟ, 26 ᱱᱚᱵᱷᱮᱢᱵᱚᱨ 1949 ᱦᱤᱞᱳᱜ ᱟᱯᱱᱟᱨ ᱦᱩᱭ ᱞᱮᱱ ᱛᱟᱦᱮᱸ ᱠᱟᱱᱟ᱾ ᱵᱟᱨ ᱨᱮ ᱦᱩᱭᱩᱜᱼᱟ, ᱥᱚᱝᱵᱤᱫᱷᱟᱱ ᱥᱚᱵᱷᱟ ᱨᱮ ᱥᱟᱱᱟᱢ ᱦᱚᱲᱛᱮ 284 ᱜᱟᱱ ᱨᱟᱹᱥᱤᱭᱟᱹ ᱠᱚ 24 ᱡᱟᱱᱩᱣᱟᱨᱤ 1950 ᱦᱤᱞᱳᱜ ᱱᱚᱣᱟ ᱨᱮᱠᱚ ᱥᱚᱦᱤ ᱞᱮᱫ ᱛᱟᱦᱮᱱᱟ᱾ ᱯᱮ ᱨᱮ ᱦᱩᱭᱩᱜᱼᱟ, ᱥᱚᱝᱵᱤᱫᱷᱟᱱ ᱨᱮ ᱥᱚᱦᱤ ᱚᱠᱛᱮ ᱟᱹᱰᱤ ᱥᱚᱠᱛᱚ ᱫᱟᱜ ᱞᱮᱫᱟᱭ, ᱡᱟᱦᱟᱸ ᱫᱚ ᱚᱱᱟ ᱫᱚᱠᱚ ᱢᱮᱛᱟᱜᱼᱟ ᱢᱤᱫ ᱥᱟᱹᱜᱩᱱ ᱦᱩᱭ ᱟᱠᱟᱱ ᱞᱮᱠᱟ᱾ ᱯᱩᱱ ᱨᱮ ᱦᱩᱭᱩᱜ ᱠᱟᱱᱟ, 26 ᱡᱟᱱᱩᱣᱟᱨᱤ ᱦᱤᱞᱳᱜ ᱵᱷᱟᱨᱚᱛ ᱥᱚᱢᱯᱨᱟᱵᱷᱩ ᱞᱳᱠᱛᱚᱱᱛᱨ ᱜᱟᱱᱨᱟᱡᱽ ᱜᱷᱳᱥᱤᱛ ᱦᱩᱭ ᱞᱮᱱ ᱛᱟᱦᱮᱸ ᱠᱟᱱᱟ ᱟᱨ ᱱᱚᱣᱟ ᱨᱤᱱᱤᱡ ᱯᱩᱭᱞᱩ ᱫᱤᱥᱚᱢ ᱜᱚᱢᱠᱮ ᱫᱚ ᱛᱟᱦᱮᱸ ᱠᱟᱱᱟᱭ ᱰᱚᱠᱴᱚᱨ ᱨᱟᱡᱮᱱᱫᱨᱚ ᱯᱨᱚᱥᱟᱫᱽ᱾ ᱟᱨ ᱡᱟᱦᱟᱸ ᱨᱮ ᱠᱤᱨᱟᱹᱭ ᱦᱟᱛᱟᱣ ᱞᱮᱫ ᱛᱟᱦᱮᱸᱜᱼᱟ, ᱚᱸᱰᱮ ᱫᱚ ᱦᱩᱭᱩᱜ ᱠᱟᱱᱟ ᱜᱚᱵᱷᱚᱨᱱᱢᱮᱱᱴ ᱦᱟᱣᱩᱥ ᱫᱚᱨᱵᱟᱨ ᱦᱚᱞ ᱨᱮ ᱠᱤᱨᱟᱹ ᱦᱟᱛᱟᱣ ᱞᱮᱫᱟᱭ᱾ ᱢᱚᱬᱮ ᱨᱮ ᱦᱩᱭᱩᱜ ᱠᱟᱱᱟ, 26 ᱡᱟᱱᱩᱣᱟᱨᱤ 1950 ᱦᱤᱞᱳᱜ ᱥᱚᱝᱵᱤᱫᱷᱟᱱ ᱞᱟᱹᱜᱩ ᱞᱮᱱᱟ᱾ 26 ᱡᱟᱱᱩᱣᱟᱨᱤ ᱦᱤᱞᱳᱜ ᱟᱯᱱᱟᱛ ᱢᱟᱦᱟ ᱚᱱᱟ ᱠᱷᱟᱹᱛᱤᱨ ᱠᱚ ᱢᱟᱱᱟᱣ ᱮᱫᱟ, ᱪᱮᱫᱟᱜ ᱥᱮ ᱱᱤᱭᱟᱹ ᱢᱟᱦᱟ ᱨᱮᱜᱮ ᱯᱩᱨᱱᱚ ᱥᱣᱚᱨᱟᱡᱽ ᱢᱟᱦᱟ ᱡᱚᱭᱚᱱᱛᱤ ᱦᱚᱸ ᱛᱟᱦᱮᱸ ᱠᱟᱱᱟ᱾ ᱛᱩᱨᱩᱭ ᱨᱮ ᱦᱩᱭᱩᱜᱼᱟ, ᱡᱟᱦᱟᱸ ᱵᱷᱟᱨᱚᱛᱤᱭᱚ ᱥᱚᱝᱵᱤᱫᱷᱟᱱ ᱥᱮ ᱥᱤᱧᱚᱛ ᱥᱚᱝᱵᱤᱫᱷᱟᱱ ᱨᱮ ᱡᱟᱦᱟᱸ ᱥᱤᱨᱯᱷᱟᱹ ᱠᱚ ᱧᱟᱢᱮᱜᱼᱟ, ᱟᱨ ᱚᱱᱟ ᱠᱚ ᱢᱩᱫᱽ ᱨᱮᱫᱚ ᱦᱩᱭᱩᱜ ᱠᱟᱱᱟ ᱵᱤᱨ ᱪᱚᱠᱨ, ᱢᱚᱦᱟᱵᱤᱨ ᱪᱚᱠᱨ, ᱯᱚᱨᱚᱢᱵᱤᱨ ᱪᱚᱠᱨ, ᱠᱤᱨᱛᱤ ᱪᱚᱠᱨ ᱟᱨ ᱚᱥᱳᱠ ᱪᱚᱠᱨ ᱞᱮᱠᱟᱱ ᱟᱭᱢᱟ ᱥᱤᱨᱯᱷᱟᱹ ᱠᱚ ᱮᱢᱟ ᱠᱚᱣᱟ᱾ ᱮᱭᱟᱭ ᱨᱮᱫᱚ ᱦᱩᱭᱩᱜ ᱠᱟᱱᱟ, ᱡᱮᱞᱮᱠᱟ ᱜᱮ ᱫᱤᱥᱚᱢ ᱜᱚᱢᱠᱮ ᱡᱷᱟᱸᱰᱟᱭ ᱯᱷᱟᱨᱟᱣᱟ, ᱩᱱ ᱚᱠᱛᱚ ᱨᱮᱜᱮ 21 ᱛᱳᱯ ᱨᱮᱱᱟᱜ ᱥᱮᱞᱩᱴ ᱠᱚ ᱮᱢᱟᱜ ᱠᱟᱱᱟ᱾ ᱱᱚᱝᱠᱟᱱ ᱫᱟᱣ ᱨᱮ ᱱᱚᱣᱥᱮᱱᱟ ᱟᱨ ᱛᱷᱟᱞ ᱥᱮᱱᱟ ᱠᱚ ᱦᱚᱛᱮᱛᱮ ᱫᱤᱥᱚᱢ ᱯᱷᱩᱨᱜᱟᱹᱞ ᱞᱟᱹᱜᱤᱫ ᱞᱟᱹᱲᱦᱟᱹᱭ ᱟᱠᱟᱱ ᱵᱤᱨ ᱵᱟᱱᱴᱟ ᱠᱚ ᱥᱚᱢᱢᱟᱱ ᱞᱟᱹᱜᱤᱫ ᱵᱟᱱᱫᱩᱠ ᱟᱨ ᱛᱳᱯ ᱛᱮ ᱥᱮᱞᱩᱴ ᱠᱚ ᱮᱢᱟ ᱠᱚᱣᱟ᱾ ᱤᱨᱟᱹᱞ ᱨᱮ ᱦᱩᱭᱩᱜ ᱠᱟᱱᱟ, ᱵᱷᱟᱨᱚᱛ ᱨᱮᱱᱟᱜ ᱥᱚᱝᱵᱤᱫᱷᱟᱱ ᱡᱟᱹᱛᱤᱭᱟᱹᱨᱤ ᱰᱤᱡᱟᱭᱤᱱ ᱵᱮᱝᱠᱮ ᱮᱢ ᱞᱮᱫ ᱛᱟᱦᱮᱱᱟᱭ᱾ ᱟᱨ ᱱᱚᱣᱟ ᱯᱷᱩᱨᱜᱟᱹᱞ ᱠᱷᱚᱱ ᱠᱤᱪᱷᱩ ᱢᱟᱦᱟ ᱛᱟᱭᱚᱢ 22 ᱡᱩᱞᱟᱭ 1947 ᱦᱤᱞᱳᱜ ᱟᱯᱱᱟᱨ ᱦᱩᱭ ᱞᱮᱱᱟ᱾ ᱟᱨᱮ ᱨᱮ ᱦᱩᱭᱩᱜᱼᱟ, ᱟᱯᱱᱟᱛ ᱢᱟᱦᱟ ᱢᱟᱱᱟᱣ ᱨᱮ ᱡᱟᱹᱛᱤᱭᱟᱹᱨᱤ ᱥᱮᱨᱮᱧ ᱟᱨ ᱚᱱᱟ ᱫᱷᱩᱱ ᱥᱟᱶᱜᱮ ᱢᱤᱫ ᱤᱥᱟᱹᱭ ᱥᱮᱨᱮᱧ ᱟᱵᱟᱭᱤᱰ ᱣᱤᱛᱷ ᱢᱤ ᱨᱮᱱᱟᱜ ᱫᱷᱩᱱ ᱦᱚᱸᱠᱚ ᱵᱟᱡᱟᱣᱮᱜᱼᱟ᱾ ᱚᱱᱠᱟ ᱢᱟᱱᱟᱜ ᱠᱟᱱᱟ ᱡᱮ ᱢᱚᱦᱟᱛᱢᱟ ᱜᱟᱱᱫᱷᱤᱭᱟᱜ ᱥᱚᱨᱮᱥ ᱥᱮᱨᱮᱧ ᱛᱟᱦᱮᱸ ᱠᱟᱱᱟ᱾ 10 ᱨᱮᱫᱚ ᱦᱩᱭᱩᱜᱼᱟ, ᱨᱟᱡᱽᱯᱟᱛ ᱨᱮ 1955 ᱠᱷᱚᱱ ᱯᱟᱨᱮᱰ ᱦᱩᱭᱩᱜ ᱠᱟᱱᱟ᱾ 1950 ᱠᱷᱚᱱ ᱥᱮ 1954 ᱠᱷᱚᱱ ᱯᱟᱨᱮᱰ ᱵᱚᱫᱚᱞᱚᱜ ᱛᱮᱜᱮ ᱛᱟᱦᱮᱸᱭᱮᱱᱟ, ᱡᱮᱞᱮᱠᱟ ᱞᱟᱞ ᱠᱤᱞᱟ, ᱱᱮᱥᱱᱟᱞ ᱥᱴᱮᱰᱤᱭᱟᱢ, ᱠᱤᱝᱥᱣᱮ ᱠᱮᱢᱯ ᱟᱨ ᱨᱟᱢᱞᱤᱞᱟ ᱜᱨᱟᱣᱩᱱᱰ ᱨᱮ ᱱᱚᱣᱟ ᱯᱳᱭᱞᱳ ᱯᱟᱨᱮᱰ ᱦᱩᱭᱩᱜ ᱠᱟᱱ ᱛᱟᱦᱮᱱᱟ᱾ ᱟᱨ ᱞᱟᱦᱟ ᱥᱮᱫ ᱵᱚ ᱵᱟᱰᱟᱭᱟ 11 ᱨᱮ, 11 ᱨᱮᱫᱚ ᱦᱩᱭᱩᱜᱼᱟ ᱥᱚᱝᱵᱤᱫᱷᱟᱱ ᱨᱮ ᱡᱟᱦᱟᱸ ᱡᱚᱱᱚᱠ ᱠᱚ ᱢᱮᱛᱟᱭ ᱠᱟᱱᱟ, ᱩᱱᱤ ᱫᱚ ᱦᱩᱭᱩᱜ ᱠᱟᱱᱟᱭ ᱰᱚᱠᱴᱚᱨ ᱵᱷᱤᱢᱨᱟᱣ ᱟᱢᱵᱮᱫᱠᱟᱨ᱾ ᱟᱥᱟ ᱛᱟᱦᱮᱸᱭᱮᱱᱟ ᱥᱟᱱᱟᱢ ᱠᱚᱵᱚᱱ ᱵᱩᱡᱷᱟᱹᱣ ᱧᱟᱢ ᱫᱟᱲᱮᱭᱟᱫᱟ ᱟᱨ ᱵᱚ ᱧᱮᱞ ᱟᱸᱡᱚᱢ ᱟᱠᱟᱫᱼᱟ᱾ ᱥᱟᱱᱟᱢ ᱠᱚ ᱵᱟᱰᱟᱭ ᱚᱪᱚ ᱠᱚ ᱞᱟᱹᱜᱤᱫ ᱟᱯᱮ ᱱᱚᱣᱟ ᱵᱷᱤᱰᱤᱭᱳ ᱥᱮᱭᱟᱨ ᱟᱠᱚ ᱛᱟᱵᱚᱱ ᱯᱮ᱾ ᱛᱚᱵᱮ ᱢᱩᱪᱟᱹᱫ ᱨᱮ ᱟᱨᱦᱚᱸ ᱥᱟᱱᱟᱢ ᱠᱚ ᱫᱚᱦᱲᱟ ᱛᱮ ᱡᱚᱦᱟᱨ᱾